ᱟᱨ ᱡᱟᱹᱥᱛᱤ ᱫᱤᱱ ᱵᱟᱹᱧ ᱛᱟᱦᱮᱱᱟ ᱯᱟᱥᱮᱡ᱾ ᱵᱟᱹᱦᱩ ᱠᱩᱲᱤ ᱟᱥᱛᱤ ᱟᱞᱚᱢ ᱟᱹᱜᱩᱭᱟ, ᱟᱨ ᱛᱤᱱᱟᱹᱜ ᱫᱤᱱ ᱵᱮᱱ ᱛᱟᱦᱮᱱᱟ᱾ ᱟᱨ ᱢᱚᱡᱽ ᱛᱮ ᱥᱚᱝᱥᱟᱨ ᱵᱮᱱ ᱫᱚᱦᱚᱭᱟ᱾ ᱛᱚ ᱴᱷᱤᱠ ᱜᱮᱭᱟ, ᱤᱱᱟᱹ ᱨᱚᱲ ᱠᱟᱛᱮ ᱜᱮ ᱦᱟᱱᱟ ᱯᱚᱨᱮ᱾ ᱡᱚᱦᱟᱨ ᱜᱮ ᱜᱟᱛᱮ ᱠᱚ, ᱤᱧ ᱜᱮ ᱫᱤᱯᱚᱠ ᱦᱟᱸᱥᱫᱟ, ᱟᱨ ᱟᱯᱮ ᱯᱮ ᱧᱮᱞ ᱠᱟᱱᱟ ᱫᱤᱯᱚᱠ ᱦᱟᱸᱥᱫᱟ ᱮᱱᱴᱟᱨᱴᱮᱱᱢᱮᱱᱴ ᱤᱭᱩᱴᱩᱵ ᱪᱮᱱᱮᱞ᱾ ᱛᱚᱵᱮ ᱜᱟᱛᱮ ᱠᱚ, ᱛᱮᱦᱮᱧ ᱫᱚ ᱟᱭᱢᱟ ᱫᱤᱱ ᱵᱟᱫ ᱢᱤᱫᱴᱮᱱ ᱡᱟᱦᱟᱸ ᱛᱮᱦᱮᱧ ᱯᱮ ᱧᱮᱞᱮᱧ ᱠᱟᱱ ᱵᱷᱤᱰᱤᱭᱳ ᱨᱮᱧ ᱦᱮᱡ ᱮᱱᱟ᱾ ᱠᱟᱨᱚᱱ ᱫᱚ ᱦᱩᱭᱩᱜ ᱠᱟᱱᱟ ᱡᱮ ᱠᱤᱪᱷᱩ ᱫᱤᱱ ᱞᱟᱦᱟᱨᱮ ᱢᱤᱫᱴᱮᱱ ᱵᱷᱤᱰᱤᱭᱳᱧ ᱟᱯᱞᱳᱰ ᱞᱮᱫᱟ, ᱡᱟᱦᱟᱸ ᱫᱚ ᱛᱟᱦᱮᱸ ᱠᱟᱱᱟ ᱥᱚᱨᱦᱟᱭ ᱥᱚᱝ᱾ ᱛᱚ ᱚᱱᱟ ᱨᱮᱱᱟᱜ ᱧᱩᱛᱩᱢ ᱫᱚ ᱛᱟᱦᱮᱸ ᱠᱟᱱᱟ ᱟᱢ ᱦᱤᱡᱩᱜ ᱠᱟᱛᱷᱟ ᱛᱮᱜᱮ᱾ ᱛᱚᱵᱮ ᱜᱟᱛᱮ ᱠᱚ, ᱚᱱᱟ ᱵᱷᱤᱰᱤᱭᱳ ᱫᱚ ᱟᱞᱮ ᱢᱤᱫ ᱫᱤᱱ ᱨᱮᱞᱮ ᱠᱚᱢᱯᱞᱤᱴ ᱞᱮᱫᱟ ᱟᱨ 8 ᱠᱷᱚᱱᱟᱜ 10 ᱜᱷᱚᱱᱴᱟ ᱞᱮ ᱥᱩᱴ ᱞᱮᱫᱟ ᱟᱨ ᱥᱩᱴ ᱠᱟᱛᱮ ᱜᱮᱞᱮ ᱠᱚᱢᱯᱞᱤᱴ ᱠᱟᱫᱟ ᱟᱨ ᱟᱹᱰᱤ ᱛᱟᱲᱟᱦᱩᱲᱟᱹ ᱢᱚᱫᱽᱫᱷᱮ ᱨᱮᱞᱮ ᱥᱩᱴ ᱠᱟᱫᱟ᱾ ᱛᱚᱵᱮ ᱚᱱᱟ ᱨᱮᱱᱟᱜ ᱟᱭᱢᱟ ᱜᱟᱱ ᱟᱨᱦᱚᱸ ᱥᱤᱱ ᱡᱟᱦᱟᱸ ᱚᱱᱟ ᱵᱷᱤᱰᱤᱭᱳ ᱨᱮ ᱵᱟᱞᱮ ᱩᱫᱩᱜ ᱫᱟᱲᱮ ᱠᱟᱜ ᱯᱮᱭᱟ, ᱡᱟᱦᱟᱸ ᱟᱨᱦᱚᱸ ᱠᱟᱴ ᱥᱤᱱ ᱠᱚ ᱛᱟᱦᱮᱸ ᱠᱟᱱᱟ, ᱛᱚ ᱚᱱᱟ ᱫᱚ ᱚᱱᱟ ᱢᱮᱠᱤᱝ ᱵᱷᱤᱰᱤᱭᱳ ᱢᱟᱫᱽᱫᱷᱚᱢ ᱛᱮ ᱟᱞᱮ ᱟᱯᱮ ᱞᱮ ᱩᱫᱩᱜ ᱟᱯᱮ ᱠᱟᱱᱟ ᱛᱮᱦᱮᱧᱟᱜ ᱱᱚᱣᱟ ᱵᱷᱤᱰᱤᱭᱳ ᱨᱮ᱾ ᱛᱚᱵᱮ ᱜᱟᱛᱮ ᱠᱚ, ᱟᱨ ᱵᱟᱹᱲᱛᱤ ᱵᱟᱹᱧ ᱵᱷᱟᱥᱚᱱ ᱛᱟᱵᱚᱱᱟ, ᱵᱟᱹᱧ ᱰᱟᱭᱞᱚᱜ ᱛᱟᱵᱚᱱᱟ᱾ ᱟᱨᱦᱚᱸ ᱱᱟᱣᱟ ᱱᱟᱣᱟ ᱱᱚᱝᱠᱟ ᱜᱮ ᱯᱨᱚᱡᱮᱠᱴ ᱦᱤᱡᱩᱜ ᱠᱟᱱᱟ, ᱡᱟᱦᱟᱸ ᱵᱷᱤᱰᱤᱭᱳ ᱨᱮ ᱡᱮᱢᱚᱱᱴᱟ ᱥᱟᱯᱳᱨᱴ ᱯᱮ ᱮᱢᱟ ᱟᱹᱜᱩ ᱠᱟᱹᱫᱤᱧ, ᱚᱱᱠᱟ ᱜᱮ ᱟᱨᱦᱚᱸ ᱱᱚᱣᱟ ᱠᱚ ᱵᱷᱤᱰᱤᱭᱳ ᱨᱮᱦᱚᱸ ᱥᱟᱯᱳᱨᱴ ᱤᱢᱟᱹᱧ ᱯᱮ᱾ ᱟᱨ ᱚᱱᱮ ᱚᱱᱠᱟ ᱜᱤᱧ ᱢᱮᱱ ᱠᱮᱫ ᱞᱮᱠᱟ, ᱟᱨ ᱵᱟᱹᱲᱛᱤ ᱰᱟᱭᱞᱚᱜ ᱟᱨ ᱵᱷᱟᱥᱚᱱ ᱵᱟᱹᱧ ᱢᱟᱨᱟᱣᱟ᱾ ᱱᱤᱛᱚᱝ ᱫᱚ ᱥᱤᱫᱷᱟ ᱢᱩᱫᱽᱫᱟ ᱨᱤᱧ ᱦᱤᱡᱩᱜᱚᱜ ᱠᱟᱱᱟ᱾ ᱵᱷᱤᱰᱤᱭᱳ ᱧᱮᱞ ᱛᱟᱵᱚᱱ ᱯᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱡᱚᱨᱩᱨ ᱯᱮ ᱮᱢᱟ᱾ ᱢᱟ ᱛᱚᱵᱮ ᱡᱚᱦᱟᱨ᱾ ᱠᱟᱱᱟ ᱯᱩᱨᱟᱹ, ᱩᱱᱤ ᱫᱚ ᱱᱤᱛᱚᱜ ᱫᱚ ᱤᱱᱟᱹ ᱤᱜᱱᱳᱨ ᱧᱚᱜ ᱮᱢ ᱢᱮ᱾ ᱟᱢ ᱫᱚ ᱯᱩᱨᱟᱹ ᱟᱢ ᱞᱮᱠᱟᱢ ᱠᱚᱨᱟᱣᱟ ᱮᱠᱫᱚᱢ ᱠᱷᱩᱞᱮ ᱵᱷᱟᱵᱮ, ᱢᱟ᱾ ᱟᱨ ᱟᱞᱚᱢ ᱠᱚᱭᱚᱜᱟ, ᱩᱱᱤ ᱴᱷᱮᱡ ᱜᱮ ᱢᱩᱰ, ᱨᱳᱞᱤᱝ, ᱦᱮᱸ? ᱩᱱᱤ ᱴᱷᱮᱡ ᱜᱮ ᱢᱩᱰ ᱨᱳᱞᱤᱝ᱾ ᱠᱟᱛᱮ᱾ ᱢᱟ᱾ ᱮᱠᱥᱮᱱ᱾ The Bluetooth device is connected successfully. ᱵᱟᱹᱧ ᱛᱤᱭᱳᱜ ᱛᱟᱢᱟ᱾ ᱟᱪᱪᱷᱟ, ᱤᱧ ᱱᱚᱰᱮ ᱱᱚᱝᱠᱟ ᱢᱤᱱᱟᱹᱧᱟ᱾ ᱦᱮᱸ᱾ ᱦᱮᱸ, ᱞᱮᱠᱟ ᱢᱤᱱᱟᱹᱧᱟ, ᱱᱚᱜᱼᱚᱭ ᱤᱧ ᱠᱚᱭᱚᱜ ᱤᱫᱤᱭᱟ᱾ ᱦᱳᱭ, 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 ᱦᱳᱭ᱾ ᱫᱟᱹᱲ ᱟᱹᱜᱩᱭ ᱢᱮ, ᱫᱟᱹᱲ ᱟᱹᱜᱩᱭ ᱢᱮ᱾ ᱫᱟᱹᱲ ᱤᱫᱤᱭᱮᱫᱟ᱾ ᱱᱚᱝᱠᱟᱧ ᱥᱟᱵ ᱟᱹᱜᱩᱭᱮᱫᱟ᱾ ᱦᱟᱞᱠᱟ ᱦᱟᱞᱠᱟ ᱢᱟᱪᱷᱟ᱾ ᱦᱟᱱᱟ ᱟᱲᱮᱧ ᱥᱟᱵ ᱟᱹᱜᱩᱭᱟ᱾ ᱟᱨᱮ᱾ ᱤᱱᱟᱹ ᱠᱟᱱ ᱜᱮᱭᱟ᱾ ᱥᱞᱳ ᱢᱳᱥᱚᱱ ᱛᱮ ᱱᱚᱣᱟ ᱵᱚᱱ ᱩᱫᱩᱜ᱾ चलो, चल रहा है। ᱢᱟ, ᱨᱳᱞᱤᱝ, ᱮᱠᱥᱚᱱ, ᱢᱟ᱾ ᱠᱚᱭᱚᱜ ᱟᱭ ᱢᱮ, ᱦᱮᱸ᱾ The Bluetooth device. ᱵᱟᱹᱧ ᱮᱠᱥᱚᱱ ᱠᱟᱫᱟ᱾ ᱯᱨᱚᱛᱷᱚᱢ ᱫᱚᱭ ᱠᱚᱭᱚᱜᱟ, ᱯᱨᱚᱛᱷᱚᱢ ᱫᱚ ᱟᱡ ᱟᱢ ᱥᱮᱫ ᱠᱚᱭᱚᱜᱟ᱾ ᱟᱪᱪᱷᱟ, ᱯᱨᱚᱛᱷᱚᱢᱮ ᱠᱚᱭᱚᱜᱟ᱾ ᱦᱮᱸ, ᱦᱮᱸ᱾ ᱛᱚᱠᱷᱚᱱ ᱟᱢ ᱫᱚ ᱛᱤ ᱛᱮ ᱵᱟᱦᱟᱢ ᱚᱱᱠᱟᱭᱮᱫ ᱛᱟᱭᱟ, ᱛᱟᱨᱯᱚᱨᱮ ᱡᱚᱦᱟᱨ᱾ ᱦᱟᱯᱮ, ᱠᱟᱴᱟᱧ ᱵᱚᱞᱚ ᱠᱟᱜ ᱞᱮᱜᱮ᱾ ᱧᱮᱞ ᱧᱟᱢ ᱫᱟᱢ? ᱦᱮᱸ, ᱧᱮᱞ ᱧᱟᱢ ᱫᱟᱹᱧ᱾ ᱦᱮᱸ, ᱞᱟᱦᱟ ᱠᱷᱚᱱᱟᱜ ᱜᱮ ᱟᱢ ᱫᱚ ᱥᱤᱫ ᱫᱚᱦᱚ ᱠᱟᱜ ᱢᱮ ᱥᱮ, ᱚᱥᱩᱵᱤᱫᱷᱟ ᱵᱟᱹᱱᱩᱜᱼᱟ᱾ ᱨᱮᱰᱤ, ᱨᱮᱰᱤ, ᱨᱮᱰᱤ ᱠᱟᱱᱟ ᱵᱮᱱ? ᱢᱟ, ᱨᱳᱞᱤᱝ ᱜᱮᱭᱟ, ᱫᱟᱫᱟ᱾ ᱦᱮᱸ, ᱢᱟ᱾ ᱠᱚᱭᱚᱜ ᱢᱮ᱾ ᱩᱱᱤ ᱥᱮᱫ ᱮᱢ ᱠᱚᱭᱚᱜᱟ ᱫᱩᱞᱟᱹᱲ ᱢᱟᱪᱷᱟᱛᱮ᱾ ᱦᱮᱸ, ᱢᱟ, ᱱᱚᱣᱟ ᱮᱝᱜᱮᱞ ᱛᱮ ᱱᱤᱛ ᱠᱚᱭᱚᱜ ᱢᱮ ᱱᱤᱝᱠᱟ ᱠᱟᱛᱮ᱾ ᱞᱟᱡᱟᱣ ᱧᱚᱜᱚᱜ ᱢᱮ ᱱᱟᱥᱮᱭᱟᱜ᱾ ᱫᱟᱹᱲ ᱢᱮ, ᱫᱟᱹᱲ ᱢᱮ᱾ ᱞᱟᱦᱟ ᱠᱷᱚᱡ ᱜᱮᱵᱮᱱ ᱤᱭᱟᱹᱭᱟ᱾ ᱵᱟᱝ ᱦᱩᱭ ᱞᱮᱱᱟ, ᱦᱟᱯᱮ᱾ ᱞᱟᱦᱟ ᱠᱷᱚᱡ᱾ ᱠᱮᱢᱮᱨᱟ ᱠᱚ ᱯᱮ ᱦᱚᱲ᱾ ᱟᱥᱛᱮ, ᱟᱥᱛᱮ᱾ ᱩᱱᱤ ᱦᱤᱨᱳ ᱦᱤᱡᱩᱜ ᱠᱟᱱ ᱛᱟᱞᱮᱭᱟ᱾ ᱦᱩᱭᱱᱟ, ᱟᱹᱰᱤ ᱢᱟᱨᱟᱝ ᱴᱮᱠ᱾ ᱦᱮᱸ, ᱟᱹᱰᱤ ᱢᱟᱨᱟᱝ ᱴᱮᱠ ᱦᱟᱛᱟᱣ᱾ ᱴᱷᱤᱠ ᱜᱮᱭᱟ᱾ ᱢᱚᱡᱽ ᱛᱮᱢ ᱪᱟᱹᱞᱩ ᱟᱠᱟᱫ ᱛᱟᱵᱚᱱᱟ᱾ ᱨᱮᱰᱤ ᱱᱟᱠᱤᱱ? ᱨᱮᱰᱤ? ᱟᱵᱮᱱ? ᱢᱟ᱾ ᱢᱟ᱾ ᱟᱵᱮᱱ ᱫᱚᱵᱮᱱ ᱜᱟᱞᱢᱟᱨᱟᱣ ᱦᱤᱡᱩᱜᱼᱟ᱾ ᱜᱟᱞᱢᱟᱨᱟᱣ ᱦᱤᱡᱩᱜᱼᱟ ᱵᱮᱱ ᱟᱵᱮᱱ᱾ ᱜᱟᱞᱢᱟᱨᱟᱣ ᱵᱮᱱ ᱟᱵᱮᱱ᱾ ᱢᱟ, ᱨᱮᱰᱤ, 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 ᱢᱟ᱾ ᱮᱠᱥᱚᱱ᱾ ᱮᱠᱥᱚᱱ᱾ ᱛᱚ, ᱠᱚᱭᱚᱜ ᱵᱮᱱ᱾ ᱪᱮᱫ ᱞᱮᱠᱟ ᱥᱩᱴᱤᱝ ᱦᱮᱡ ᱠᱟᱛᱮ ᱢᱚᱡᱽ ᱜᱮ ᱟᱹᱭᱠᱟᱹᱣ ᱫᱟ ᱥᱮ ᱵᱟᱝ, ᱚᱱᱟ ᱜᱮ ᱠᱩᱞᱤᱭᱟ ᱟᱞᱮ ᱟᱹᱛᱩ᱾ ᱦᱤᱡᱩᱜ ᱵᱮᱱ, ᱦᱤᱡᱩᱜ ᱵᱮᱱ᱾ ᱜᱚᱱᱮᱥ ᱫᱟ, ᱢᱟ᱾ ᱦᱤᱡᱩᱜ ᱵᱮᱱ, ᱦᱤᱡᱩᱜ ᱵᱮᱱ, ᱦᱤᱡᱩᱜ ᱵᱮᱱ᱾ ᱮᱠᱟᱞ ᱛᱮ ᱵᱚᱞᱮᱢ ᱛᱮᱱ ᱜᱚᱫ ᱠᱮᱫᱮᱭᱟ᱾ ᱟᱨᱮ, ᱧᱮᱞ ᱴᱷᱤᱠ ᱠᱮᱫᱮᱭᱟ, ᱟᱹᱰᱤ ᱢᱚᱡᱽ᱾ ᱵᱟᱝ, ᱵᱟᱝ, ᱵᱟᱝ᱾ ᱠᱟᱴ᱾ ᱪᱚᱞᱚ, ᱮᱠᱥᱚᱱ᱾ ᱳᱭ, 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 ᱳᱭ᱾ ᱮᱠᱥᱚᱱ ᱢᱟ᱾ ᱮᱠᱥᱚᱱ᱾ ᱟᱢ ᱫᱚ ᱚᱱᱠᱟ ᱜᱮ ᱦᱟᱱᱛᱮ ᱱᱟᱛᱮ, ᱱᱟ, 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 ᱱᱟ᱾ ᱪᱟᱞᱟᱣ, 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 ᱪᱟᱞᱟᱣ᱾ ᱦᱳᱭ, ᱦᱳᱭ, ᱦᱳᱭ᱾ ᱟᱨᱮ, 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 ᱟᱨᱮ᱾ ᱮᱠᱥᱚᱱ᱾ ᱜᱤᱛᱤᱡ ᱢᱮ᱾ ᱦᱳᱭ, ᱦᱳᱭ, ᱦᱳᱭ᱾ ᱫᱟᱹᱲ ᱤᱫᱤ ᱢᱮ, ᱫᱟᱹᱲ᱾ ᱟᱨᱮ, ᱟᱢ ᱫᱚ ᱟᱞᱚᱢ᱾ ᱮᱠᱥᱚᱱ᱾ ᱡᱚᱥᱮ ᱢᱮ, ᱦᱟᱯᱳᱭ᱾ ᱦᱮᱸ, ᱢᱟ, ᱮᱠᱥᱚᱱ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱢ ᱫᱚ ᱫᱟᱹᱲ ᱤᱫᱤ ᱢᱮ, ᱫᱟᱹᱲ ᱤᱫᱤ ᱢᱮ, ᱫᱟᱹᱲ ᱤᱫᱤ ᱢᱮ᱾ ᱫᱟᱹᱲ ᱤᱫᱤ ᱢᱮ᱾ ᱠᱚᱲᱟ ᱥᱮᱫ ᱠᱚᱭᱚᱜ ᱛᱷᱤᱨ ᱠᱟᱜ ᱢᱟ᱾ ᱠᱚᱲᱟ ᱥᱮᱫ ᱠᱚᱭᱚᱜ ᱛᱷᱤᱨ ᱠᱟᱜ᱾ ᱦᱮᱸ, ᱩᱱᱤ ᱧᱮᱞ ᱴᱷᱤᱠ ᱠᱮᱫᱮ᱾ ᱮᱠᱥᱚᱱ᱾ ᱮᱠᱥᱮᱱ, ᱨᱮᱰᱤ᱾ ᱫᱟᱹᱲ ᱢᱮ, ᱫᱟᱹᱲ ᱢᱮ᱾ ᱟᱨᱮ, ᱠᱚᱭᱚᱜ ᱫᱟ᱾ ᱮᱠᱥᱮᱱ᱾ ᱡᱚᱥ ᱢᱮ᱾ ᱦᱮᱸ, ᱠᱟᱸᱰᱟ ᱥᱮᱫ ᱜᱮ ᱠᱚᱭᱚᱜ ᱢᱮ ᱟᱢ ᱫᱚ᱾ ᱞᱚᱨᱮᱱᱥ ᱫᱟ, ᱯᱟᱨᱚᱢ ᱜᱚᱫᱚᱢ, ᱯᱟᱨᱚᱢ ᱜᱚᱫᱚᱢ᱾ ᱦᱤᱨᱳ ᱥᱮᱫ ᱠᱚᱭᱚᱜ ᱢᱮ, ᱦᱤᱨᱳ ᱥᱮᱫ ᱠᱚᱭᱚᱜ ᱢᱮ, ᱦᱤᱨᱳ ᱥᱮᱫ ᱠᱚᱭᱚᱜ ᱢᱮ᱾ ᱦᱮᱸ, ᱦᱟᱹᱱᱤ᱾ ᱟᱢ ᱫᱚ ᱢᱟᱹᱭ ᱮᱠᱫᱚᱢ ᱫᱷᱮᱭᱟᱱ ᱠᱟᱛᱮ ᱧᱮᱞ ᱠᱟᱭ ᱢᱮ᱾ ᱫᱷᱮᱭᱟᱱ ᱠᱟᱛᱮ ᱧᱮᱞ ᱠᱟᱭ ᱢᱮ᱾ ᱦᱳᱭ, ᱦᱳᱭ, ᱦᱳᱭ᱾ ᱛᱷᱤᱨ ᱠᱟᱭ ᱢᱮ᱾ ᱠᱚᱭ ᱛᱷᱤᱨ ᱠᱟᱭ ᱢᱮ᱾ ᱪᱮᱭᱟᱨ ᱥᱮ ᱮᱠᱫᱚᱢ᱾ ᱦᱮᱸ, ᱱᱤᱛᱚᱜ ᱢᱮᱛᱟᱭᱟ, ᱦᱟᱝ? ᱦᱮᱸ, ᱱᱤᱛᱚᱜ ᱢᱮᱛᱟᱭ ᱢᱮ᱾ ᱩᱱᱤᱭᱟᱜ ᱤᱭᱟᱹ᱾ ᱪᱚᱞᱚ, ᱮᱠᱥᱮᱱ᱾ ᱦᱮᱸ᱾ ᱦᱮᱸ, ᱱᱤᱛᱚᱝ ᱢᱟ ᱦᱤᱨᱳᱭᱤᱱ ᱢᱤᱫ ᱛᱤ ᱛᱮ ᱤᱭᱟᱹᱭ ᱢᱮ, ᱟᱨ ᱩᱱᱤᱭᱟᱜ ᱞᱮᱸᱜᱟ ᱛᱤ ᱵᱟᱝᱠᱷᱟᱱ ᱡᱚᱡᱚᱢ ᱛᱤ ᱥᱟᱵ ᱛᱟᱭ ᱢᱮ᱾ ᱟᱨ ᱢᱮᱛᱟᱭ ᱢᱮ, ᱥᱚᱨᱦᱟᱭ ᱨᱮ ᱟᱞᱮ ᱚᱲᱟᱜ ᱮᱢ ᱦᱤᱡᱩᱜᱼᱟ᱾ ᱦᱟᱯᱳᱭ᱾ ᱟᱵᱮᱱ ᱛᱟᱲᱟᱢ ᱵᱮᱱ᱾ ᱜᱚᱞᱯᱚ ᱟᱹᱜᱩᱭ ᱵᱮᱱ, ᱟᱵᱮᱱ ᱦᱚᱸ᱾ ᱜᱚᱞᱯᱚ ᱟᱹᱜᱩᱭ ᱵᱮᱱ᱾ ᱢᱟ ᱫᱟᱠᱟ ᱠᱚᱫᱚ ᱵᱮᱱ ᱭᱟ ᱥᱤᱛᱩᱝ ᱨᱮᱭᱟ᱾ ᱟᱨᱮ, ᱟᱨᱮ, ᱟᱨᱮ᱾ ᱟᱨᱮ᱾ ᱴᱷᱤᱠ ᱜᱮᱭᱟ, ᱴᱷᱤᱠ ᱜᱮᱭᱟ᱾ ᱦᱮᱸ, ᱞᱟᱸᱫᱟ ᱟᱹᱲ ᱠᱮᱫᱟ ᱭᱟ᱾ ᱵᱩᱜᱤ ᱨᱮ, ᱵᱩᱜᱤ ᱨᱮ ᱞᱟᱸᱫᱟ, ᱵᱩᱜᱤ ᱨᱮ ᱞᱟᱸᱫᱟ᱾ ᱟᱢ ᱦᱤᱡᱩᱜ ᱠᱟᱱ, ᱦᱤᱡᱩᱜ ᱠᱟᱱ᱾ ᱟᱹᱰᱤ ᱦᱟᱯᱮ ᱦᱟᱯᱮ ᱠᱮᱫᱟᱭ᱾ ᱦᱮᱸ, ᱦᱟᱞᱟᱝ ᱢᱮ, ᱦᱟᱞᱟᱝ ᱢᱮ᱾ ᱦᱟᱯᱮ, ᱦᱟᱯᱮ, ᱦᱟᱯᱮ᱾ ᱠᱟᱴ ᱢᱮ, ᱠᱟᱴ ᱢᱮ᱾ ᱨᱮ, ᱟᱹᱰᱤ ᱱᱚᱰᱮ ᱟᱞᱮᱨᱮᱱ ᱦᱤᱨᱳ ᱧᱮᱞ ᱧᱟᱢᱚᱜ ᱠᱟᱱ, ᱚᱸᱰᱮ ᱮᱴᱮᱱᱰᱮᱱᱥ ᱮ ᱮᱢ ᱮᱫᱟ ᱥᱠᱩᱞ ᱨᱮᱱᱟᱜ᱾ ᱥᱠᱩᱞ ᱨᱮᱱᱟᱜ ᱮᱴᱮᱱᱰᱮᱱᱥ ᱤᱭᱟᱹ ᱨᱮ, ᱵᱟᱹᱭᱦᱟᱹᱲ ᱨᱮ, ᱵᱟᱹᱭᱦᱟᱹᱲ ᱨᱮᱫᱚ ᱵᱟᱝ, ᱦᱚᱨ ᱨᱮ᱾ ᱥᱠᱩᱞ ᱪᱷᱩᱴᱤ ᱠᱟᱛᱮ ᱫᱟᱹᱲ ᱞᱮᱫᱟ᱾ ᱟᱨ ᱩᱱᱤ ᱥᱚᱸᱜᱮ ᱠᱚᱲᱟ ᱛᱚ ᱥᱟᱵ, ᱰᱟᱦᱟᱨ ᱨᱮᱞᱮ ᱥᱟᱵ ᱠᱟᱫᱮᱭᱟ ᱥᱚᱸᱜᱮ ᱠᱚᱲᱟ ᱥᱟᱶ, ᱟᱨ ᱡᱚᱛᱚ ᱦᱚᱲ ᱠᱚ ᱥᱟᱵ ᱧᱟᱢ ᱠᱟᱱᱟ ᱱᱚᱛᱮ ᱨᱮ, ᱦᱤᱨᱳᱭᱤᱱ ᱠᱚ᱾ ᱞᱚᱠᱰᱟᱣᱩᱱ ᱨᱮ ᱪᱮᱫ ᱞᱮᱠᱟ ᱠᱤᱱ ᱠᱞᱟᱥᱚᱜ ᱠᱟᱱᱟ? ᱪᱮᱫ ᱠᱤᱱ ᱠᱞᱟᱥᱚᱜ ᱠᱟᱱᱟ? ᱠᱞᱟᱥ ᱠᱟᱱ ᱛᱟᱵᱚᱱᱟ ᱜᱤᱫᱽᱨᱟᱹ᱾ ᱪᱟᱹᱞᱩ ᱠᱟᱫᱟᱭ ᱥᱟᱹᱨᱤ ᱞᱟᱹᱭᱟ᱾ ᱪᱟᱹᱞᱩ ᱠᱟᱫᱟᱭ᱾ ᱫᱟᱫᱟ, ᱢᱟ ᱦᱤᱡᱩᱜ ᱵᱮᱱ, ᱦᱤᱡᱩᱜ ᱵᱮᱱ, ᱦᱤᱡᱩᱜ ᱵᱮᱱ᱾ ᱦᱮᱸ ᱢᱟ, ᱟᱵᱮᱱ ᱛᱟᱲᱟᱢ ᱫᱷᱩᱨᱟᱹᱜ ᱵᱮᱱ, ᱛᱟᱲᱟᱢ ᱫᱷᱩᱨᱟᱹᱜ ᱵᱮᱱ᱾ ᱱᱤᱭᱟᱹ ᱵᱟᱨ ᱫᱚ ᱨᱟᱸᱜᱟᱣ ᱛᱮ ᱨᱟᱸᱜᱟᱣ ᱠᱚᱢ᱾ ᱢᱩᱰ ᱨᱟᱸᱜᱟᱣ ᱠᱚᱢ᱾ ᱡᱚᱢ ᱮᱜᱮᱨᱮᱭᱟᱢ᱾ ᱢᱟ, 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 ᱫᱟᱠᱟ ᱠᱚᱫᱚ ᱢᱮ᱾ ᱫᱟᱠᱟ ᱠᱚᱫᱚ, ᱫᱟᱠᱟ ᱠᱚᱫᱚ᱾ Oh my God, oh my God. ᱤᱱᱟᱹ ᱢᱟᱨᱟᱝ ᱰᱟᱦᱟᱨ ᱛᱮᱢ ᱦᱮᱡ ᱟᱠᱟᱱ᱾ ᱮᱜᱮᱨᱮᱢ, ᱮᱜᱮᱨᱮᱢ, ᱮᱜᱮᱨᱮᱢ᱾ ᱮᱜᱮᱨᱮᱢ, ᱮᱜᱮᱨᱮᱢ ᱟᱢ ᱫᱚ᱾ ᱢᱮᱫ ᱫᱚ ᱚᱠᱟ ᱥᱮᱫ ᱪᱟᱞᱟᱣ ᱟᱠᱟᱱ ᱛᱟᱢᱟ? ᱠᱟᱹᱴᱩᱵ ᱩᱫᱩᱜ ᱠᱟᱛᱮ ᱮᱜᱮᱨᱮᱢ᱾ ᱠᱟᱹᱴᱩᱵ ᱩᱫᱩᱜ ᱠᱟᱛᱮ ᱮᱜᱮᱨᱮᱢ, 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 ᱠᱟᱹᱴᱩᱵ ᱩᱫᱩᱜ᱾ ᱮᱜᱮᱨᱮᱢ᱾ ᱩᱱᱤ ᱯᱩᱨᱟᱹ ᱞᱟᱸᱫᱟ ᱛᱷᱟᱠᱟᱣ ᱠᱟᱱ᱾ ᱛᱤᱸᱜᱩᱜᱼᱟ᱾ ᱟᱨ ᱦᱤᱨᱳᱭᱤᱱ ᱫᱚ ᱦᱤᱨᱳ ᱥᱮᱫ ᱫᱚ ᱠᱟᱡᱟᱠ ᱛᱮ ᱠᱚᱭᱚᱜ ᱠᱟᱜᱼᱟ᱾ ᱮᱠᱥᱮᱱ᱾ ᱠᱟᱴ, ᱦᱟᱝ? ᱦᱮᱸ, ᱨᱳᱞᱤᱝ᱾ ᱢᱟ, ᱮᱠᱥᱮᱱ᱾ ᱮᱠᱥᱮᱱ᱾ ᱟᱨᱮ, ᱤᱱᱟᱹᱜ ᱩᱥᱟᱹᱨᱟ ᱫᱚ ᱵᱟᱝ, ᱤᱱᱟᱹᱜ ᱩᱥᱟᱹᱨᱟ ᱫᱚ ᱵᱟᱝ, ᱤᱱᱟᱹᱜ ᱩᱥᱟᱹᱨᱟ᱾ ᱟᱨᱮ᱾ ᱥᱞᱳ ᱢᱟᱪᱷᱟ ᱛᱮ, ᱟᱴᱠᱟᱣ ᱢᱮ ᱛᱟᱢᱟ᱾ ᱟᱢ ᱫᱚ ᱟᱴᱠᱟᱣ ᱱᱟ, ᱟᱴᱠᱟᱣ ᱱᱟ, ᱳᱭ, ᱠᱟᱭᱥᱮ ᱟᱴᱟᱠ ᱜᱮᱭᱟ ᱢᱮ? ᱮᱠᱥᱚᱱ! ᱟᱞᱚᱵᱮᱱ ᱞᱟᱦᱟ᱾ ᱨᱟᱠᱟᱵ ᱢᱮ, ᱨᱟᱠᱟᱵ ᱢᱮ᱾ ᱳᱭ, ᱞᱟᱦᱟ ᱢᱮ, ᱞᱟᱦᱟ ᱢᱮ, ᱦᱳᱭ, ᱦᱳᱭ, ᱞᱟᱦᱟ ᱢᱮ ᱜᱩᱨᱩ᱾ ᱟᱨᱮ ᱵᱟᱯᱨᱮ, ᱟᱨᱮ ᱵᱟᱯᱨᱮ᱾ ᱮᱠᱥᱚᱱ! ᱫᱟᱞ ᱫᱚ ᱟᱢ ᱫᱚ ᱤᱫᱤ ᱢᱮ ᱱᱟᱦᱟᱛᱮ᱾ ᱟᱨᱮ ᱵᱟᱯᱨᱮ᱾ ᱴᱷᱤᱠ ᱜᱮᱭᱟ, ᱴᱷᱤᱠ ᱜᱮᱭᱟ᱾ ᱚᱠᱟᱛᱮᱢ ᱫᱟᱹᱲ ᱫᱟ? ᱚᱠᱟᱛᱮᱢ ᱫᱟᱹᱲ ᱫᱟ? ᱟᱴᱠᱟᱣ ᱱᱟᱹᱧ ᱚᱠᱟᱨᱮ? ᱢᱟ, ᱨᱳᱞᱤᱝ ᱚᱜ ᱠᱟᱱᱟ ᱜᱩᱨᱩ᱾ ᱦᱮᱸ, ᱢᱟ, ᱨᱳᱞᱤᱝ᱾ ᱦᱮᱸ᱾ ᱮᱠᱥᱚᱱ᱾ ᱧᱮᱞ ᱢᱮ, ᱟᱨᱮ ᱵᱟᱯᱨᱮ᱾ ᱴᱷᱤᱠ ᱜᱮᱭᱟ, ᱢᱤᱫᱴᱮᱱ ᱦᱤᱨᱳᱭᱤᱱ, ᱟᱨ ᱱᱚᱸᱰᱮ ᱦᱤᱨᱳ, ᱟᱨ ᱱᱚᱸᱰᱮ ᱡᱤᱨᱳ᱾ ᱦᱟᱴ, ᱦᱟᱴ᱾ ᱦᱟᱱᱮ ᱦᱟᱸᱰᱮ ᱰᱟᱭᱨᱮᱠᱴᱚᱨ ᱵᱟᱹᱵᱩ ᱯᱷᱤᱨᱤᱭᱟ᱾ ᱦᱟᱱᱮ ᱦᱟᱸᱰᱮ᱾ ᱪᱟᱞᱟᱜ ᱠᱟᱱᱟ᱾ ᱵᱟᱨ ᱮᱲᱮ ᱮᱲᱮ ᱟᱨᱠᱤ ᱚᱱᱟ ᱛᱤᱡᱩ ᱪᱟᱣᱞᱤ ᱠᱚ ᱵᱟᱪᱷᱟᱣ ᱩᱰᱩᱠ ᱢᱮ᱾ ᱦᱮᱸ, ᱢᱟ, ᱢᱟ, ᱢᱟ᱾ ᱢᱟ, ᱨᱮᱰᱤ ᱦᱩᱭ ᱠᱟᱱᱟ, ᱢᱟ, ᱠᱩᱢ ᱢᱮ᱾ ᱟᱞᱚᱢ ᱞᱟᱸᱫᱟᱭᱟ᱾ ᱦᱮᱸ, ᱟᱹᱰᱤ ᱢᱚᱡᱽ᱾ ᱟᱢ ᱢᱟᱹᱭ ᱠᱩᱲᱤ ᱦᱟᱱᱛᱮ ᱧᱚᱜᱚᱜ ᱢᱮ, ᱟᱢᱟᱜ ᱱᱚᱣᱟ ᱠᱤᱪᱨᱤᱡ᱾ ᱵᱟᱭ, ᱵᱟᱭ, ᱟᱨᱮ᱾ ᱮᱠᱥᱚᱱ, ᱮᱠᱥᱚᱱ᱾ ᱢᱟ, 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 ᱮᱠᱥᱚᱱ ᱦᱩᱭᱩᱜᱼᱟ᱾ ᱦᱮᱸ, ᱪᱚᱞᱚ, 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 ᱢᱟ, ᱟᱵᱮᱱ ᱤᱭᱟᱹ ᱨᱮ ᱦᱤᱡᱩᱜ ᱵᱮᱱ᱾ ᱢᱟ, ᱠᱚᱱᱴᱤᱱᱤᱭᱩ᱾ ᱯᱚᱡᱤᱥᱚᱱ ᱨᱮ ᱦᱤᱡᱩᱜ ᱵᱮᱱ, ᱯᱚᱡᱤᱥᱚᱱ ᱨᱮ ᱦᱤᱡᱩᱜ ᱵᱮᱱ᱾ ᱯᱚᱡᱤᱥᱚᱱ ᱨᱮ ᱦᱤᱡᱩᱜ ᱵᱮᱱ᱾ ᱢᱟᱱᱮ ᱱᱚᱝᱠᱟ ᱦᱟᱞᱟᱣ ᱠᱚᱜᱼᱟ ᱛᱚ, ᱦᱟᱱᱮ ᱮᱠᱥᱚᱱ ᱠᱮᱢ ᱱᱟ ᱛᱚᱠᱷᱚᱱᱮᱢ ᱨᱟᱠᱟᱵᱼᱟ᱾ ᱦᱮᱸ, ᱪᱚᱞᱚ, ᱨᱮᱰᱤ? ᱟᱫᱚ ᱞᱩᱛᱩᱨᱮᱢ ᱥᱟᱵᱮᱭᱟ ᱟᱨ ᱪᱮᱫ ᱦᱩᱭᱩᱜ ᱠᱟᱱᱟ? ᱢᱟ, ᱯᱚᱡᱤᱥᱚᱱ ᱨᱮ ᱦᱤᱡᱩᱜ ᱵᱮᱱ᱾ ᱩᱱᱤᱭᱟᱜ ᱢᱮᱫ ᱨᱮ ᱢᱟ, ᱨᱮᱰᱤ, ᱢᱟ᱾ ᱛᱤ ᱨᱟᱠᱟᱵ, ᱮᱠᱥᱚᱱ, ᱥᱟᱵ ᱢᱟ, ᱨᱟᱠᱟᱵ᱾ ᱛᱤ ᱥᱟᱵ, ᱠᱚᱭᱚᱜ ᱢᱮ, ᱦᱳᱭ᱾ ᱟᱨᱮ, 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 ᱟᱹᱰᱤ᱾ ᱦᱮᱸ, ᱢᱟ᱾ ᱮᱠᱥᱚᱱ᱾ ᱪᱮᱫ ᱦᱩᱭᱩᱜ ᱠᱟᱱᱟ? ᱨᱟᱸᱜᱟᱣ ᱛᱮ, ᱨᱟᱸᱜᱟᱣ ᱛᱮ᱾ ᱢᱟ, ᱥᱤᱨᱤᱭᱟᱥ ᱛᱟᱦᱮᱱ ᱯᱮ ᱡᱚᱛᱚ ᱦᱚᱲ, ᱢᱟ, ᱵᱚᱞᱚ ᱢᱮ᱾ ᱡᱚᱛᱚ ᱦᱚᱲ ᱥᱤᱨᱤᱭᱟᱥ᱾ ᱵᱟᱹᱧ ᱛᱟᱦᱮᱱᱟ ᱯᱟᱥᱮᱡ᱾ ᱵᱟᱹᱦᱩ ᱠᱩᱲᱤ ᱛᱤᱥᱟᱜ ᱫᱚᱢ ᱟᱹᱜᱩᱭᱟ? ᱧᱮᱞ ᱫᱟᱢ? ᱦᱩᱭᱱᱟ? ᱮᱠᱥᱚᱱ! ᱟᱨ ᱡᱟᱹᱥᱛᱤ ᱫᱤᱱ ᱵᱟᱹᱧ ᱛᱟᱦᱮᱱᱟ ᱯᱟᱥᱮᱡ᱾ ᱵᱟᱹᱦᱩ ᱠᱩᱲᱤ ᱟᱨᱠᱤ ᱟᱞᱚᱢ ᱟᱹᱜᱩᱭᱟ, ᱟᱨ ᱛᱤᱱᱟᱹᱜ ᱫᱤᱱ ᱵᱮᱱ ᱛᱟᱦᱮᱱᱟ᱾ ᱟᱨ ᱢᱚᱡᱽ ᱛᱮ ᱥᱚᱝᱥᱟᱨ ᱵᱮᱱ ᱫᱚᱦᱚᱭᱟ᱾ ᱴᱷᱤᱠ ᱜᱮᱭᱟ, ᱤᱱᱟᱹ ᱨᱚᱲ ᱠᱟᱛᱮ ᱜᱮ ᱦᱟᱱᱟ ᱯᱚᱨᱮ᱾ ᱟᱨᱚ, ᱟᱨᱚ, ᱟᱨᱚ᱾ ᱮᱦᱚᱵ ᱛᱮᱱᱟᱜ ᱢᱚᱡᱽ ᱛᱮᱢ ᱥᱟᱵᱟ, ᱦᱮᱸ, ᱮᱦᱚᱵ ᱛᱮᱱᱟᱜ᱾ ᱞᱟᱦᱟ ᱧᱚᱜ ᱠᱷᱚᱡ ᱢᱤᱭᱩᱡᱤᱠ ᱪᱟᱹᱞᱩ ᱢᱮ ᱛᱚ᱾ ᱞᱟᱦᱟ ᱠᱷᱚᱡ ᱜᱮ ᱢᱮᱱᱟᱜᱼᱟ, 2 ᱥᱮᱠᱮᱱᱰ᱾ ᱢᱟ᱾ ᱢᱟ᱾ ᱟᱨ ᱱᱟᱥᱮ ᱤᱧ ᱞᱟᱦᱟᱭᱟ᱾ चलो भाई, पार हो जाओ सबके सब। ᱞᱟᱦᱟ ᱠᱷᱚᱱᱟᱜ ᱥᱴᱟᱨᱴ ᱠᱮᱫᱟ ᱱᱚᱣᱟ ᱫᱚ᱾ ᱥᱟᱞᱟ᱾ ᱡᱟᱢ ᱞᱟᱜᱟᱜ ᱠᱟᱱ ᱜᱩᱨᱩ᱾ ᱦᱮᱸ, ᱱᱤᱛᱚᱜ ᱢᱟᱥᱮ᱾ ᱮᱭ, ᱩᱱᱤ ᱱᱟᱭᱚᱠ ᱦᱤᱡᱩᱜ ᱠᱟᱱᱟ, ᱱᱟᱭᱚᱠ ᱯᱟᱨᱚᱢ ᱦᱚᱪᱚᱭᱟ ᱠᱚ᱾ ᱢᱟ, ᱪᱚᱞᱚ, ᱢᱟ, ᱪᱚᱞᱚ, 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 ᱪᱚᱞᱚ᱾ इसको इनविटेशन देना था पहले। चलो, आ जाओ। जल्दी, जल्दी, जल्दी। ᱪᱤᱞᱤ ᱠᱚ ᱥᱚᱢᱟᱨ ᱠᱚ ᱦᱤᱡᱩᱜᱼᱟ᱾ ᱞᱚᱨᱮᱱᱥ ᱫᱟ, ᱤᱫᱷᱟᱨ ᱛᱟᱠᱟᱣ᱾ ᱦᱮᱸ, ᱦᱮᱸ᱾ ᱢᱟ, ᱦᱮᱸ᱾ ᱢᱟ, ᱢᱟ᱾ ᱞᱚᱨᱮᱱᱥ ᱠᱚᱭᱚᱜ ᱧᱟᱢ ᱫᱚ, ᱞᱚᱨᱮᱱᱥ᱾ ᱢᱟ ᱮᱠᱥᱮᱱ, ᱩᱱᱤ ᱥᱮᱫ ᱠᱚᱭᱚᱜ ᱢᱮ, ᱦᱳᱭ᱾ ᱫᱩᱲᱩᱵ ᱵᱮᱱ ᱟᱨᱟᱢ ᱛᱮ᱾ ᱟᱢ ᱦᱚᱸ ᱨᱟᱲᱟ ᱜᱚᱲᱚᱣᱟᱭ ᱢᱮ᱾ ᱤᱱᱟᱹ ᱢᱚᱡᱽ ᱛᱩ ᱵᱚᱞᱮ᱾ ᱟᱹᱰᱤ ᱢᱚᱡᱽ ᱞᱟᱸᱫᱟ ᱟᱠᱟᱫ ᱯᱮ᱾ ᱦᱮᱸ, ᱴᱷᱤᱠ ᱜᱮᱭᱟ᱾ ᱦᱩᱭᱱᱟ ᱵᱟᱝ? ᱦᱮᱸ, ᱦᱮᱸ, ᱤᱱᱟᱹᱜᱮ᱾ ᱠᱟᱴ ᱢᱮ᱾ ᱴᱷᱤᱠ ᱜᱮᱭᱟ᱾ ᱱᱩᱭ ᱢᱤᱫᱴᱮᱱ ᱦᱤᱨᱳᱭᱤᱱ, ᱟᱨ ᱱᱩᱸᱰᱮ ᱦᱤᱨᱳ, ᱟᱨ ᱱᱩᱸᱰᱮ ᱡᱤᱨᱳ᱾ ᱦᱟᱴ, ᱦᱟᱴ᱾ ᱦᱟᱱᱮ ᱦᱟᱸᱰᱮ ᱰᱟᱭᱨᱮᱠᱴᱚᱨ ᱵᱟᱹᱵᱩ ᱯᱷᱤᱨᱤᱭᱟ᱾ ᱦᱟᱱᱮ ᱦᱟᱸᱰᱮ᱾ ᱪᱟᱞᱟᱜ ᱠᱟᱱ᱾ ᱱᱩᱭ ᱯᱮ ᱧᱮᱞ ᱧᱟᱢᱮ ᱠᱟᱱ ᱠᱚᱠᱚᱨ ᱞᱮᱠᱟᱱ ᱦᱚᱲ, ᱱᱩᱭ ᱫᱚ ᱠᱟᱱᱟᱭ ᱟᱞᱮᱨᱮᱱ ᱞᱩᱛᱤᱯ ᱫᱟ᱾ ᱟᱨ ᱱᱚᱰᱮ ᱥᱚᱦᱚᱨ ᱥᱮᱴᱮᱨ ᱟᱠᱟᱱᱟ᱾ ᱚᱠᱟᱨᱮ ᱫᱟᱫᱟᱢ ᱥᱚᱦᱚᱨ ᱥᱮᱴᱮᱨ ᱟᱠᱟᱱᱟ, ᱛᱷᱚᱲᱟ ᱜᱟᱱ ᱞᱟᱹᱭ ᱥᱚᱫᱚᱨ ᱛᱟᱵᱚᱱᱟᱢ? ᱥᱚᱦᱚᱨ ᱥᱮᱴᱮᱨ ᱠᱟᱹᱱᱟᱹᱧ᱾ ᱱᱤᱭᱟᱹ ᱫᱚ ᱦᱩᱭᱩᱜ ᱠᱟᱱᱟ, ᱪᱮᱫ ᱠᱚ ᱢᱮᱛᱟᱜ ᱠᱟᱱᱟ, ᱱᱟᱠᱚᱲ ᱵᱟᱱᱰᱚ ᱟᱹᱛᱩ᱾ ᱱᱟᱠᱚᱲ ᱵᱟᱱᱰᱚ ᱟᱹᱛᱩ, ᱚᱱᱟ ᱫᱚ ᱚᱠᱟᱨᱮ ᱫᱟᱫᱟ? ᱱᱚᱣᱟ ᱫᱚ ᱦᱩᱭᱩᱜ ᱠᱟᱱᱟ ᱢᱮᱦᱮᱱᱫᱤᱯᱟᱲᱟ ᱢᱤᱥᱚᱱ ᱨᱳᱰ ᱠᱷᱚᱡ ᱪᱤᱞᱤ 7 ᱠᱤᱞᱳᱢᱤᱴᱟᱨ᱾ 7 ᱠᱤᱞᱳᱢᱤᱴᱟᱨ᱾ ᱟᱪᱪᱷᱟ, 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 ᱢᱩᱫᱽᱫᱟ ᱨᱮᱵᱚᱱ ᱦᱮᱡ ᱞᱮᱱᱜᱮ᱾ ᱪᱮᱫ ᱞᱟᱹᱜᱤᱫ ᱵᱮᱱ ᱥᱮᱴᱮᱨ ᱠᱟᱱᱟ ᱟᱵᱮᱱ ᱫᱚ ᱱᱚᱰᱮ? ᱚ, ᱱᱚᱰᱮ ᱱᱟᱠᱚᱲ ᱵᱟᱱᱰᱚ ᱧᱮᱞ? ᱠᱮᱢᱮᱨᱟᱢᱮᱱ ᱟᱞᱮ ᱜᱨᱩᱯ ᱨᱮᱱ ᱨᱮᱥᱢᱤ ᱨᱩᱢᱟᱞ ᱠᱷᱚᱡ ᱠᱚ ᱟᱹᱜᱩ ᱠᱟᱫᱮ ᱛᱟᱞᱮᱭᱟ᱾ ᱟᱪᱪᱷᱟ, ᱟᱪᱪᱷᱟ, ᱟᱪᱪᱷᱟ᱾ ᱠᱮᱢᱮᱨᱟᱢᱮᱱᱟᱜ ᱱᱮᱣᱛᱟ ᱛᱮᱜᱮ ᱱᱚᱰᱮ ᱦᱮᱡ ᱦᱩᱭ ᱠᱟᱱᱟ᱾ ᱟᱪᱪᱷᱟ, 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 ᱤᱧ ᱟᱪᱪᱷᱟ᱾ ᱟᱞᱮ ᱛᱟᱭᱱᱚᱢ ᱨᱮ ᱦᱮᱱᱟᱭ ᱛᱟᱞᱮᱭᱟ, ᱛᱟᱭᱱᱚᱢ ᱥᱮᱫ ᱠᱮᱢᱮᱨᱟ ᱟᱹᱪᱩᱨ ᱵᱮᱱ ᱛᱷᱚᱲᱟ ᱜᱟᱱ ᱠᱟᱹᱴᱤᱡ᱾ ᱟᱨ ᱡᱷᱩᱯᱩᱨ ᱡᱷᱩᱞ ᱨᱮᱱ ᱦᱤᱨᱳ ᱟᱭ᱾ ᱦᱤᱨᱳ ᱦᱮᱱᱟᱭ ᱛᱟᱞᱮᱭᱟ᱾ ᱩᱱᱤ ᱧᱮᱞ ᱧᱟᱢᱚᱜ ᱠᱟᱱ ᱡᱷᱩᱯᱩᱨ ᱡᱷᱩᱞ ᱨᱮᱱ ᱦᱤᱨᱳ ᱚᱠᱟ ᱥᱮᱫ ᱫᱟᱹᱲ ᱵᱟᱲᱟᱭᱮᱫ ᱛᱟᱞᱮᱭᱟ᱾ ᱥᱮᱴᱮᱨ ᱠᱟᱱᱟᱭ ᱟᱨ ᱡᱷᱩᱯᱩᱨ ᱡᱷᱩᱞ ᱨᱮᱱ ᱦᱤᱨᱳ᱾ ᱛᱚ ᱪᱮᱫ ᱞᱮᱠᱟ ᱵᱮᱱ ᱵᱩᱡᱷᱟᱹᱣ ᱫᱟ ᱫᱟᱫᱟ? ᱱᱟᱯᱟᱭ ᱜᱮ, ᱟᱹᱰᱤ ᱱᱟᱯᱟᱭ᱾ ᱟᱹᱰᱤ ᱱᱟᱯᱟᱭ ᱵᱮᱱ ᱵᱩᱡᱷᱟᱹᱣ ᱫᱟ? ᱟᱹᱰᱤ ᱤᱱᱡᱚᱭ ᱦᱩᱭᱩᱜ ᱠᱟᱱᱟ᱾ ᱟᱹᱰᱤ ᱤᱱᱡᱚᱭ ᱦᱩᱭᱩᱜ ᱠᱟᱱᱟ ᱫᱟᱫᱟ, ᱟᱹᱰᱤ ᱢᱚᱡᱟᱭ ᱟᱹᱭᱠᱟᱹᱣ ᱠᱮᱫᱟ᱾ ᱟᱨ ᱵᱷᱤᱛᱤᱨ ᱨᱮᱱᱟᱜ ᱥᱩᱴ ᱠᱚ ᱟᱹᱰᱤ ᱠᱷᱟᱛᱨᱟ ᱦᱩᱭ ᱠᱟᱱᱟ, ᱚᱱᱟᱛᱮ ᱫᱟᱫᱟ ᱦᱚᱸ ᱟᱹᱰᱤ ᱢᱚᱡᱟᱭ ᱟᱹᱭᱠᱟᱹᱣ ᱠᱮᱫᱟ, ᱥᱮ ᱪᱮᱫ ᱫᱟᱫᱟ? ᱮᱠᱫᱚᱢ, ᱮᱠᱫᱚᱢ᱾ ᱟᱨ ᱦᱟᱱᱮ ᱦᱟᱸᱰᱮ ᱧᱮᱞ ᱧᱟᱢᱚᱜ ᱠᱟᱱ, तू कौन है भाई? तू कौन है? मैं इस देश का प्रधानमंत्री हूँ। ᱚᱠᱟᱨᱮᱧ ᱦᱮᱡ ᱠᱟᱱᱟ, ᱦᱚᱨᱤᱧ ᱟᱫ ᱟᱠᱟᱫᱟ᱾ ᱟᱫᱚ ᱚᱱᱟᱜᱤᱧ ᱠᱩᱞᱤ ᱵᱟᱲᱟᱭᱮᱫ ᱠᱚᱣᱟ᱾ ᱦᱚᱲ ᱠᱟᱛᱷᱟ ᱠᱚ ᱯᱟᱸᱡᱟ ᱵᱟᱲᱟᱭᱮᱫ ᱠᱚᱣᱟ᱾ ᱦᱮᱸ, ᱤᱧ ᱮᱰᱨᱮᱥ ᱦᱚᱸ ᱤᱧ ᱵᱟᱹᱧ ᱞᱟᱹᱭ ᱫᱟᱲᱮᱭᱟᱜ ᱠᱟᱱᱟ, ᱩᱱᱠᱩ ᱦᱚᱲ ᱠᱚ ᱠᱩᱞᱤᱭᱮᱫᱤᱧᱟ᱾ ᱜᱟᱛᱮ ᱠᱚ, ᱟᱪᱪᱷᱟ᱾ ᱚᱲᱟᱜ ᱚᱠᱟᱨᱮ ᱛᱤᱧ? ᱱᱩᱭ ᱯᱟᱜᱽᱞᱟ ᱞᱮᱠᱟᱭ ᱦᱮᱡ ᱠᱟᱱᱟ, ᱚᱠᱟᱨᱮᱱ ᱠᱟᱱᱟᱭ? ᱡᱩᱫᱤ ᱡᱟᱦᱟᱸᱭ ᱯᱮ ᱧᱮᱞ ᱠᱮᱫᱮ ᱠᱷᱟᱡ, ᱫᱟᱭᱟ ᱠᱟᱛᱮ, ᱱᱩᱭᱟᱜ ᱧᱩᱛᱩᱢ ᱫᱚ ᱦᱩᱭᱩᱜ ᱠᱟᱱ ᱛᱟᱭᱟ ᱟᱵᱮᱱᱟᱜ ᱧᱩᱛᱩᱢ ᱞᱟᱹᱭ ᱛᱟᱵᱮᱱ ᱥᱮ᱾ ᱤᱧ ᱢᱟ ᱵᱟᱹᱧ ᱫᱤᱥᱟᱹᱭᱮᱫ᱾ ᱵᱟᱭ ᱫᱤᱥᱟᱹᱭᱮᱫᱟ, ᱢᱮᱱᱴᱟᱞ ᱧᱚᱜ ᱠᱟᱱᱟᱭ᱾ ᱧᱩᱛᱩᱢ ᱢᱟ ᱵᱟᱹᱠᱤᱱ ᱫᱤᱥᱟᱹᱭᱮᱫᱟ᱾ ᱵᱟᱭ ᱫᱤᱥᱟᱹᱭᱮᱫᱟ᱾ ᱚᱲᱟᱜ ᱦᱚᱸ ᱵᱟᱹᱧ ᱫᱤᱥᱟᱹᱭᱮᱫᱟ᱾ ᱟᱪᱪᱷᱟ, ᱚᱲᱟᱜ ᱵᱟᱹᱠᱤᱱ ᱫᱤᱥᱟᱹᱭᱮᱫᱟ, ᱧᱩᱛᱩᱢ ᱦᱚᱸ ᱵᱟᱹᱠᱤᱱ ᱫᱤᱥᱟᱹᱭᱮᱫᱟ᱾ ᱟᱨ ᱟᱵᱮᱱ ᱫᱚ ᱛᱟᱦᱚᱞᱮ ᱚᱠᱟ ᱥᱮᱫ ᱠᱷᱚᱱ ᱵᱮᱱ ᱥᱮᱴᱮᱨ ᱟᱠᱟᱱᱟ, ᱚᱱᱟ ᱵᱟᱵᱮᱱ ᱫᱤᱥᱟᱹᱭᱮᱫᱟ? ᱢᱚᱝᱜᱚᱞ ᱜᱨᱚᱦᱚ ᱠᱷᱚᱱ ᱦᱮᱡ ᱠᱟᱱᱟ, ᱮᱞᱤᱭᱟᱱ ᱠᱚ ᱠᱩᱞ ᱠᱟᱫᱮᱭᱟ᱾ ᱚᱱᱮ ᱚᱱᱠᱟ ᱜᱮ ᱟᱹᱰᱤ ᱠᱷᱩᱥᱤ ᱛᱮ ᱞᱟᱸᱫᱟᱭᱮᱜᱼᱟ, ᱱᱚᱜᱼᱚᱭ ᱧᱮᱞ ᱧᱟᱢᱚᱜ ᱠᱟᱱ ᱛᱟᱭᱟ ᱟᱹᱰᱤ ᱪᱚᱠ ᱪᱚᱠ ᱰᱟᱴᱟ᱾ ᱠᱷᱟᱛᱨᱟ᱾ ᱚᱠᱟ ᱞᱟᱹᱜᱤᱫ ᱛᱟᱦᱚᱞᱮ? ᱪᱚᱞᱚ, ᱟᱪᱪᱷᱤ ᱵᱟᱛ ᱦᱮ᱾ ᱱᱚᱸᱰᱮ ᱦᱩᱭᱩᱜᱼᱟ ᱛᱷᱚᱲᱟ ᱜᱟᱱ ᱥᱚᱨᱦᱟᱭ ᱮᱱᱮᱡ᱾ ᱱᱤᱛ ᱛᱮ ᱵᱟᱠᱚ ᱥᱮᱴᱮᱨ ᱫᱟᱲᱮ ᱞᱮᱫᱟ ᱪᱤᱞᱤ ᱦᱚᱸ᱾ ᱥᱚᱜᱚᱭ ᱪᱟᱱᱥ ᱞᱮ ᱧᱟᱢᱟ ᱥᱮ ᱵᱟᱝ? ᱮᱠᱫᱚᱢ᱾